ᱥᱟᱨᱦᱟᱣ ᱡᱚᱦᱟᱨ ᱞᱤᱧ ᱮᱢᱟ ᱯᱮ ᱠᱟᱱᱟ᱾ ᱟᱨ ᱵᱤᱥᱮᱥ ᱠᱟᱨ ᱛᱮᱦᱮᱧ ᱠᱷᱟᱹᱨᱟᱹᱭ ᱟᱨ ᱠᱷᱮᱛ ᱵᱟᱲᱜᱮ ᱨᱮᱭᱟᱜ ᱫᱤᱱ ᱠᱟᱱ ᱛᱟᱵᱚᱱᱟ, ᱚᱱᱟ ᱠᱚ ᱠᱟᱹᱢᱤ ᱦᱚᱸ ᱵᱟᱹᱜᱤ ᱠᱟᱛᱮ ᱱᱚᱰᱮ ᱯᱮ ᱡᱟᱨᱣᱟᱭᱮᱱᱟ, ᱚᱱᱟ ᱞᱟᱹᱜᱤᱫ ᱦᱚᱸ ᱟᱹᱰᱤ ᱟᱹᱰᱤ ᱥᱟᱨᱦᱟᱣ ᱞᱤᱧ ᱮᱢᱟ ᱯᱮ ᱠᱟᱱᱟ᱾ ᱚᱱᱟ ᱞᱟᱹᱜᱤᱫ ᱟᱨᱦᱚᱸ ᱢᱤᱫ ᱫᱷᱟᱣ ᱞᱤᱧ ᱪᱟᱥᱟ ᱵᱟᱥᱟ ᱦᱚᱲ ᱠᱚ ᱜᱩᱱ ᱢᱟᱱᱟᱣ ᱡᱚᱦᱟᱨ ᱞᱤᱧ ᱮᱢᱟ ᱯᱮ ᱠᱟᱱᱟ᱾ ᱪᱩᱱᱟᱣᱤ ᱥᱚᱵᱷᱟ ᱠᱟᱱ ᱛᱟᱵᱚᱱᱟ, ᱪᱩᱱᱟᱣᱤ ᱥᱚᱵᱷᱟ ᱠᱟᱱ ᱛᱟᱵᱚᱱᱟ, ᱥᱚᱢᱚᱭ ᱠᱚᱢ ᱜᱮᱭᱟ, ᱟᱭᱢᱟ ᱡᱟᱭᱜᱟ ᱠᱟᱨᱭᱚᱠᱨᱚᱢ ᱨᱮ ᱥᱮᱱᱚᱜ ᱦᱩᱭᱩᱜ ᱠᱟᱱ ᱛᱤᱧᱟ᱾ ᱟᱨ ᱯᱟᱨᱴᱤ ᱨᱮᱱ ᱟᱞᱮ ᱜᱮ ᱥᱴᱟᱨ ᱯᱨᱚᱪᱟᱨᱚᱠ, ᱟᱞᱮ ᱜᱮ ᱱᱮᱛᱟ, ᱟᱞᱮ ᱜᱮ ᱯᱨᱚᱛᱭᱟᱥᱤ, ᱟᱞᱮ ᱜᱮ ᱠᱟᱨᱭᱚᱠᱨᱛᱟ, ᱟᱞᱮ ᱜᱮ ᱵᱷᱳᱴᱟᱨ, ᱥᱟᱱᱟᱢ ᱠᱟᱹᱢᱤ ᱟᱯᱱᱟᱨ ᱛᱮ ᱦᱩᱭᱩᱜ ᱠᱟᱱᱟ᱾ ᱟᱨᱦᱚᱸ ᱟᱵᱚᱨᱮᱱ ᱵᱤᱨᱳᱫᱷᱤ ᱴᱷᱮᱱ ᱟᱭᱢᱟ ᱱᱮᱛᱟ ᱠᱚ ᱢᱮᱱᱟᱜ ᱠᱚᱣᱟ, ᱟᱨ ᱱᱚᱰᱮ ᱨᱮᱱ ᱱᱮᱛᱟ ᱫᱚ ᱵᱟᱹᱱᱩᱜ ᱠᱚᱣᱟ᱾ ᱜᱩᱡᱽᱨᱟᱴ, ᱢᱚᱦᱟᱨᱟᱥᱴᱨ, ᱢᱩᱢᱵᱟᱭ ᱨᱮᱱ ᱱᱮᱛᱟ ᱠᱚᱠᱚ ᱦᱤᱡᱩᱜ ᱠᱟᱱᱟ ᱟᱨ ᱵᱷᱳᱴ ᱠᱚ ᱠᱚᱭ ᱠᱚ ᱦᱤᱡᱩᱜ ᱠᱟᱱᱟ᱾ ᱱᱤᱛ ᱦᱟᱸᱜ ᱪᱩᱱᱟᱣ ᱨᱮᱠᱚ ᱧᱮᱞᱚᱜᱼᱟ, ᱩᱥᱠᱮ ᱵᱟᱫ ᱠᱚ ᱮᱠᱫᱚᱢ ᱜᱟᱭᱮᱵ ᱩᱛᱟᱹᱨᱚᱜᱼᱟ ᱠᱚ᱾ ᱛᱮᱦᱮᱧ ᱱᱚᱣᱟ ᱵᱤᱫᱷᱟᱱ ᱥᱚᱵᱷᱟ ᱪᱩᱱᱟᱣ ᱠᱟᱱᱟ, ᱡᱷᱟᱲᱠᱷᱚᱸᱰ ᱵᱟᱹᱭᱥᱤ ᱪᱩᱱᱟᱣ ᱠᱟᱱᱟ᱾ ᱣᱮᱥᱮ ᱪᱩᱱᱟᱣ ᱟᱭᱢᱟ ᱫᱷᱟᱣ ᱯᱮ ᱧᱮᱞ ᱠᱟᱜᱼᱟ, ᱵᱷᱳᱴ ᱦᱚᱸ ᱟᱭᱢᱟ ᱫᱷᱟᱣ ᱯᱮ ᱵᱷᱳᱴ ᱵᱟᱲᱟᱣ ᱠᱟᱜᱼᱟ, ᱡᱤᱛᱟᱣ ᱦᱚᱸ ᱟᱭᱢᱟ ᱫᱷᱟᱣ ᱵᱚᱱ ᱡᱤᱛᱟᱣ ᱵᱟᱲᱟᱣ ᱠᱟᱱᱟ᱾ ᱟᱯᱮ ᱥᱮᱱ ᱠᱷᱚᱱ ᱟᱹᱰᱤ ᱠᱚᱢ ᱠᱟᱛᱷᱟ ᱛᱮ ᱠᱤᱪᱷᱩ ᱠᱟᱛᱷᱟᱧ ᱞᱟᱹᱭ ᱥᱚᱫᱚᱨ ᱞᱟᱹᱜᱤᱫ ᱤᱧ ᱦᱮᱡ ᱟᱠᱟᱱᱟ, ᱛᱟᱠᱤ ᱟᱯᱮ ᱵᱩᱡᱷᱟᱹᱣ ᱯᱮ ᱠᱤ ᱱᱚᱣᱟ ᱪᱩᱱᱟᱣ ᱨᱮᱭᱟᱜ ᱪᱮᱫ ᱢᱟᱭᱱᱮ ᱠᱟᱱᱟ᱾ ᱥᱟᱱᱟᱢ ᱪᱩᱱᱟᱣ ᱦᱤᱡᱩᱜ ᱠᱟᱱᱟ, ᱥᱟᱱᱟᱢ ᱪᱩᱱᱟᱣ ᱨᱮ ᱢᱤᱢᱤᱫᱴᱟᱝ ᱚᱱᱟ ᱨᱮᱭᱟᱜ ᱢᱟᱭᱱᱮ ᱛᱟᱦᱮᱱ ᱠᱟᱱᱟ᱾ ᱱᱤᱭᱟᱹ ᱵᱟᱨ ᱱᱚᱣᱟ ᱪᱩᱱᱟᱣ ᱨᱮᱭᱟᱜ ᱢᱟᱭᱱᱮ ᱱᱚᱣᱟ ᱠᱟᱱᱟ ᱠᱤ ᱱᱚᱣᱟ ᱫᱤᱥᱚᱢ ᱨᱮ ᱡᱮ 5 ᱵᱚᱪᱷᱚᱨ ᱱᱚᱰᱮ ᱥᱚᱨᱠᱟᱨ ᱠᱚ ᱪᱟᱞᱟᱣ ᱮᱫᱟ, ᱩᱯᱩᱞ ᱵᱟᱦᱟ ᱣᱟᱞᱟ ᱟᱨ ᱠᱟᱭᱨᱟ ᱪᱷᱟᱯ ᱣᱟᱞᱟ, ᱵᱷᱟᱡᱽᱯᱟ ᱟᱨ ᱟᱡᱥᱩ ᱨᱮᱱ ᱦᱚᱲ 5 ᱵᱚᱪᱷᱚᱨ ᱡᱟᱦᱟᱸ ᱞᱮᱠᱟ ᱱᱚᱣᱟ ᱫᱤᱥᱚᱢ ᱨᱮᱠᱚ ᱠᱟᱹᱢᱤ ᱠᱮᱫᱟ, ᱱᱚᱣᱟ ᱫᱤᱥᱚᱢ ᱨᱮ ᱥᱟᱱᱟᱢ ᱟᱵᱚ ᱟᱹᱫᱤᱵᱟᱹᱥᱤ ᱪᱟᱥᱟ ᱵᱟᱥᱟ ᱦᱚᱲ ᱠᱚ ᱦᱟᱨᱠᱮᱛ ᱪᱟᱵᱟ ᱠᱮᱫ ᱵᱚᱱᱟ ᱠᱚ᱾ ᱟᱯᱮ ᱯᱮ ᱧᱮᱞ ᱠᱮᱫᱟ ᱪᱮᱫ ᱞᱮᱠᱟ ᱟᱵᱚ ᱟᱹᱛᱩ ᱦᱚᱲ ᱠᱚ ᱨᱟᱥᱚᱱ ᱠᱟᱨᱰ ᱠᱚ ᱮᱢᱚᱜ, ᱨᱟᱥᱚᱱ ᱠᱚ ᱮᱢᱚᱜ ᱨᱮᱭᱟᱜ ᱠᱟᱹᱱᱩᱱ ᱠᱚ ᱵᱮᱱᱟᱣ ᱠᱮᱫᱟ, ᱥᱟᱱᱟᱢ ᱰᱤᱞᱟᱨ ᱠᱚ ᱴᱷᱮᱯᱟ ᱪᱷᱟᱯ ᱨᱮᱭᱟᱜ ᱢᱤᱫᱴᱟᱝ ᱢᱮᱥᱤᱱ ᱠᱚ ᱮᱢᱟᱜ ᱠᱚᱣᱟ, ᱚᱱᱟᱛᱮ ᱱᱤᱛ ᱨᱟᱥᱚᱱ ᱠᱚ ᱮᱢᱚᱜ ᱠᱟᱱᱟ᱾ ᱟᱨ ᱜᱷᱟᱱ ᱢᱮᱥᱤᱱᱮ ᱠᱟᱹᱢᱤᱭᱟ, ᱜᱷᱟᱱ ᱢᱮᱥᱤᱱ ᱵᱟᱭ ᱠᱟᱹᱢᱤᱭᱟ᱾ ᱟᱨᱚ ᱚᱱᱠᱟ ᱜᱮ ᱯᱮᱱᱥᱚᱱ ᱨᱮᱭᱟᱜ ᱥᱛᱷᱤᱛᱤ, ᱚᱱᱠᱟ ᱜᱮ ᱟᱵᱚᱨᱮᱱ ᱜᱤᱫᱟᱹᱨ ᱠᱚᱣᱟᱜ ᱪᱷᱟᱛᱨᱚ ᱵᱨᱤᱛᱛᱤ ᱨᱮᱭᱟᱜ ᱥᱛᱷᱤᱛᱤ, ᱥᱟᱱᱟᱢᱟᱜ ᱡᱤᱱᱤᱥ ᱜᱷᱟᱱ ᱦᱤᱡᱩᱜ ᱠᱟᱱᱟ, ᱜᱷᱟᱱ ᱵᱟᱝ ᱦᱤᱡᱩᱜ ᱠᱟᱱᱟ᱾ ᱟᱨᱚ ᱟᱭᱢᱟ ᱞᱮᱠᱟᱱ ᱟᱵᱚᱣᱟᱜ ᱟᱹᱱ ᱠᱟᱹᱱᱩᱱ ᱡᱮ ᱛᱟᱦᱮᱸ ᱞᱮᱱᱟ, CNT SPT ᱠᱟᱹᱱᱩᱱ, ᱵᱷᱩᱢᱤ ᱚᱫᱷᱤᱜᱨᱚᱦᱚᱱ ᱠᱟᱹᱱᱩᱱ, ᱵᱤᱨ ᱵᱩᱨᱩ ᱨᱮᱱ ᱛᱟᱦᱮᱱᱟᱱᱤ ᱦᱚᱲ ᱠᱚ ᱞᱟᱹᱜᱤᱫ ᱵᱚᱱ ᱚᱫᱷᱤᱠᱟᱨ ᱠᱟᱹᱱᱩᱱ, ᱚᱱᱟ ᱠᱚ ᱥᱟᱱᱟᱢ ᱠᱚ ᱪᱟᱵᱟ ᱞᱟᱹᱜᱤᱫ ᱱᱩᱠᱩ ᱱᱟᱣᱟ ᱱᱟᱣᱟ ᱟᱪᱟᱨ ᱵᱤᱪᱟᱨ ᱱᱚᱣᱟ ᱫᱤᱥᱚᱢ ᱨᱮᱠᱚ ᱫᱚᱦᱚ ᱠᱮᱫᱟ᱾ ᱛᱤᱱᱟᱹᱜ ᱵᱚᱱ ᱞᱟᱹᱲᱦᱟᱹᱭ ᱵᱟᱲᱟ ᱞᱮᱱᱟ, ᱟᱞᱮ ᱨᱮᱱ ᱢᱚᱬᱮ ᱜᱚᱴᱟᱝ MLA ᱠᱚᱠᱚ ᱥᱟᱥᱯᱮᱱᱰ ᱞᱮᱫ ᱠᱚᱣᱟ ᱟᱵᱚᱣᱟᱜ CNT SPT ᱠᱟᱹᱱᱩᱱ ᱵᱟᱠᱷᱨᱟ᱾ ᱚᱱᱟ ᱢᱮᱴᱟᱣ ᱞᱟᱹᱜᱤᱫ ᱠᱚ ᱪᱮᱥᱴᱟ ᱞᱮᱫᱟ᱾ ᱡᱟᱵ ᱛᱟᱠ ᱱᱚᱣᱟ ᱫᱤᱥᱚᱢ ᱨᱮᱱ ᱦᱚᱲ ᱱᱚᱣᱟ ᱵᱟᱠᱚ ᱞᱟᱹᱲᱦᱟᱹᱭ ᱠᱚ ᱛᱤᱸᱜᱩ ᱠᱮᱭᱟ, ᱯᱟᱥᱮ ᱱᱤᱛ ᱟᱵᱚᱣᱟᱜ ᱚᱱᱟ ᱟᱹᱱ ᱠᱟᱹᱱᱩᱱ ᱫᱚ ᱵᱟᱝ ᱛᱟᱦᱮᱸ ᱠᱚᱜ ᱠᱮᱭᱟ᱾ ᱚᱱᱠᱟ ᱜᱮ ᱟᱭᱢᱟ ᱡᱤᱱᱤᱥ, ᱵᱤᱨ ᱵᱩᱨᱩ ᱨᱮ ᱛᱟᱦᱮᱱᱟᱱᱤ ᱦᱚᱲ ᱟᱨ ᱵᱤᱨ ᱵᱩᱨᱩ ᱨᱮᱭᱟᱜ ᱟᱹᱱ ᱠᱟᱹᱱᱩᱱ ᱠᱚ ᱢᱮᱴᱟᱣ ᱠᱮᱫᱟ᱾ ᱟᱨ ᱱᱤᱛ ᱱᱚᱣᱟ ᱪᱩᱱᱟᱣ ᱨᱮ ᱦᱟᱱᱮ ᱫᱚᱠᱠᱷᱤᱱᱤ ᱪᱷᱳᱴᱟ ᱱᱟᱜᱽᱯᱩᱨ ᱥᱮᱱ ᱡᱟᱦᱟᱸ ᱛᱤᱱᱟᱹᱜ ᱵᱤᱨ ᱵᱩᱨᱩ ᱨᱮᱱ ᱛᱟᱦᱮᱱᱟᱱᱤ ᱦᱚᱲ ᱠᱚ ᱥᱟᱱᱟᱢ ᱠᱚᱠᱚ ᱞᱟᱜᱟ ᱛᱩᱫ ᱠᱮᱫ ᱠᱚᱣᱟ ᱵᱤᱨ ᱠᱷᱚᱱ᱾ ᱟᱨ ᱚᱱᱟ ᱢᱮᱱᱛᱮ ᱱᱚᱣᱟ ᱟᱹᱱ ᱠᱟᱹᱱᱩᱱ ᱠᱚ ᱵᱮᱱᱟᱣ ᱮᱫᱟ ᱟᱵᱚ ᱞᱟᱹᱜᱤᱫ ᱨᱮᱸᱜᱮᱡ, ᱟᱵᱚᱣᱟᱜ ᱫᱩᱠ, ᱟᱵᱚᱣᱟᱜ ᱫᱩᱠ ᱛᱮᱛᱟᱝ ᱠᱟᱛᱷᱟ ᱞᱟᱹᱜᱤᱫ, ᱟᱵᱚᱣᱟᱜ ᱫᱟᱭᱟ, ᱟᱵᱚ ᱞᱟᱹᱜᱤᱫ ᱫᱟᱭᱟ ᱢᱟᱭᱟ ᱫᱚ ᱩᱱᱠᱩ ᱴᱷᱮᱱ ᱵᱟᱹᱱᱩᱜᱼᱟ᱾ ᱩᱱᱠᱩᱣᱟᱜ ᱢᱮᱫ ᱱᱚᱣᱟ ᱫᱤᱥᱚᱢ ᱨᱮᱭᱟᱜ ᱠᱷᱟᱱᱤᱡᱽ ᱥᱚᱢᱯᱚᱫᱟ ᱡᱚ ᱵᱤᱨ ᱵᱩᱨᱩ ᱨᱮ ᱢᱮᱱᱟᱜᱼᱟ, ᱟᱵᱚᱣᱟᱜ ᱠᱷᱮᱛ ᱵᱟᱹᱫᱽ ᱨᱮ ᱢᱮᱱᱟᱜᱼᱟ, ᱟᱵᱚᱣᱟᱜ ᱵᱟᱲᱜᱮ ᱨᱮ ᱢᱮᱱᱟᱜᱼᱟ, ᱟᱵᱚᱣᱟᱜ ᱠᱷᱟᱹᱨᱟᱹᱭ ᱨᱮ ᱢᱮᱱᱟᱜᱼᱟ, ᱚᱱᱟ ᱠᱚ ᱪᱤᱠᱟᱛᱮ ᱠᱚ ᱞᱟᱭᱟ, ᱚᱱᱟᱜᱮ ᱱᱟᱣᱟ ᱱᱟᱣᱟ ᱟᱹᱱ ᱠᱟᱹᱱᱩᱱ ᱠᱚ ᱵᱮᱱᱟᱣ ᱮᱫᱟ᱾ ᱪᱮᱫᱟᱜ ᱠᱤ ᱟᱵᱚ ᱚᱱᱟ ᱪᱚᱴ, ᱟᱵᱚ ᱦᱟᱥᱟ ᱪᱮᱛᱟᱱ ᱨᱮᱢᱟ ᱟᱵᱚ ᱢᱟᱹᱞᱤᱠ ᱠᱟᱱᱟ ᱵᱚᱱ᱾ ᱟᱵᱚ ᱚᱸᱰᱮ ᱫᱩᱲᱩᱵ ᱟᱠᱟᱱᱟ ᱵᱚᱱ, ᱟᱹᱛᱩ ᱵᱟᱥᱟᱣ ᱟᱠᱟᱱ ᱛᱟᱵᱚᱱᱟ, ᱟᱨ ᱱᱩᱠᱩ ᱚᱸᱰᱮ ᱠᱷᱚᱱ ᱟᱵᱚ ᱵᱤᱥᱛᱷᱟᱯᱤᱛ ᱞᱟᱹᱜᱤᱫ ᱱᱟᱣᱟ ᱱᱟᱣᱟ ᱟᱹᱱ ᱠᱟᱹᱱᱩᱱ ᱠᱚ ᱵᱮᱱᱟᱣ ᱮᱫᱟ᱾ ᱱᱤᱛ ᱡᱟᱦᱟᱸ ᱞᱮᱠᱟ ᱱᱚᱣᱟ ᱫᱤᱥᱚᱢ ᱨᱮ ᱟᱯᱮ ᱯᱮ ᱵᱟᱲᱟᱭᱟ ᱠᱤ ᱟᱝᱨᱮᱡᱽ ᱠᱚ ᱥᱟᱥᱚᱱᱚᱜ ᱠᱟᱱ ᱛᱟᱦᱮᱸ, ᱱᱚᱣᱟ ᱫᱤᱥᱚᱢ ᱨᱮ ᱨᱮᱞ ᱞᱟᱭᱤᱱ ᱠᱚ ᱵᱤᱪᱷᱟᱣ ᱠᱮᱫᱟ᱾ ᱚᱱᱟ ᱨᱮᱞ ᱞᱟᱭᱤᱱ ᱵᱤᱪᱷᱟᱣ ᱞᱮᱫᱟ ᱠᱚ ᱦᱚᱲ ᱠᱚ ᱟᱹᱜᱩ ᱞᱟᱹᱜᱤᱫ ᱫᱚ ᱵᱟᱝ, ᱱᱚᱣᱟ ᱫᱤᱥᱚᱢ ᱠᱷᱚᱱ ᱠᱷᱟᱱᱤᱡᱽ ᱥᱚᱢᱯᱚᱫᱟ ᱮᱴᱟᱜ ᱫᱤᱥᱚᱢ ᱤᱫᱤ ᱞᱟᱹᱜᱤᱫ ᱚᱱᱟ ᱨᱮᱞ ᱞᱟᱭᱤᱱ ᱠᱚ ᱵᱤᱪᱷᱟᱣ ᱞᱮᱫᱟ᱾ ᱟᱨ ᱱᱤᱛ ᱱᱚᱝᱠᱟ ᱜᱮ ᱱᱚᱰᱮ ᱨᱮᱱ ᱱᱩᱠᱩ ᱩᱯᱩᱞ ᱵᱟᱦᱟᱣᱟᱞᱟ ᱱᱚᱣᱟ ᱫᱤᱥᱚᱢ ᱠᱷᱚᱱ ᱠᱷᱟᱱᱤᱡᱽ ᱥᱚᱢᱯᱚᱫᱟ ᱤᱫᱤ ᱟᱹᱛᱠᱤᱨ ᱞᱟᱹᱜᱤᱫ ᱱᱚᱰᱮ ᱱᱚᱣᱟ ᱥᱟᱦᱮᱵᱽᱜᱚᱸᱡᱽ ᱨᱮ ᱫᱟᱜ ᱨᱮᱭᱟᱜ ᱦᱚᱨ ᱠᱚ ᱵᱮᱱᱟᱣ ᱠᱮᱫᱟ, ᱚᱸᱰᱮ ᱵᱚᱱᱫᱚᱨᱜᱟᱦ ᱠᱚ ᱵᱮᱱᱟᱣ ᱠᱟᱜᱼᱟ᱾ ᱟᱨ ᱚᱱᱟ ᱠᱚ ᱩᱫᱽᱜᱷᱟᱴᱚᱱ ᱦᱚᱸᱠᱚ ᱩᱫᱽᱜᱷᱟᱴᱚᱱ ᱠᱮᱫᱟ᱾ ᱥᱟᱶ ᱥᱟᱶᱛᱮ ᱱᱚᱣᱟ ᱫᱤᱥᱚᱢ ᱨᱮᱱ ᱯᱨᱚᱫᱷᱟᱱ ᱢᱚᱱᱛᱨᱤ ᱦᱮᱡ ᱠᱟᱛᱮ ᱰᱮᱭᱨᱤ ᱯᱷᱟᱨᱢ ᱨᱮᱭᱟᱜ ᱦᱚᱸᱭ ᱥᱤᱞᱟᱱᱭᱟᱥ ᱞᱮᱫᱟ᱾ ᱟᱨ ᱵᱟᱱᱫᱚᱨᱜᱟᱦ ᱨᱮᱭᱟᱜ ᱦᱚᱸ ᱥᱤᱞᱟᱱᱭᱟᱥ ᱞᱮᱫᱟ᱾ ᱰᱮᱭᱨᱤ ᱯᱷᱟᱨᱢ ᱨᱮᱭᱟᱜ ᱢᱤᱫᱴᱟᱝ ᱤᱴᱟ ᱦᱚᱸ ᱵᱟᱠᱚ ᱵᱟᱹᱭᱥᱟᱣ ᱞᱮᱫᱟ, ᱞᱮᱠᱤᱱ ᱵᱟᱱᱫᱚᱨᱜᱟᱦ ᱠᱚ ᱯᱩᱨᱟ ᱵᱮᱱᱟᱣ ᱠᱟᱛᱮ ᱠᱚ ᱴᱷᱤᱠ ᱠᱮᱫᱟ, ᱩᱫᱽᱜᱷᱟᱴᱚᱱ ᱦᱚᱸᱠᱚ ᱩᱫᱽᱜᱷᱟᱴᱚᱱ ᱠᱮᱫᱟ, ᱛᱟᱠᱤ ᱦᱤᱡᱩᱜ ᱥᱚᱢᱚᱭ ᱨᱮ ᱱᱚᱰᱮᱱᱟᱜ ᱠᱷᱟᱱᱤᱡᱽ ᱥᱚᱢᱯᱚᱫᱟ ᱟᱹᱰᱤ ᱛᱮᱡᱤ ᱛᱮ ᱨᱮᱞ ᱨᱮᱭᱟᱜ ᱦᱚᱨ ᱛᱮᱦᱚᱸ ᱟᱨ ᱫᱟᱜ ᱨᱮᱭᱟᱜ ᱦᱚᱨ ᱛᱮᱦᱚᱸ ᱞᱮ ᱤᱫᱤ ᱢᱟ, ᱚᱱᱠᱟ ᱱᱩᱠᱩᱣᱟᱜ ᱫᱤᱢᱟᱜᱽ ᱟᱨ ᱩᱱᱠᱩᱣᱟᱜ ᱵᱤᱪᱟᱨ ᱢᱮᱱᱟᱜᱼᱟ᱾ ᱟᱨᱦᱚᱸ ᱱᱤᱛ ᱟᱯᱮ ᱯᱮ ᱧᱮᱞ ᱮᱫᱟ ᱪᱮᱫ ᱞᱮᱠᱟ ᱱᱩᱠᱩ ᱪᱩᱱᱟᱣ ᱠᱚᱨᱮ ᱠᱚ ᱢᱮᱱ ᱵᱟᱲᱟᱭᱟ, ᱜᱟᱱ ᱠᱚ ᱢᱮᱱᱟ ᱠᱤ ᱥᱟᱱᱟᱢ ᱠᱚᱣᱟᱜ ᱠᱷᱟᱛᱟ ᱨᱮ 15 ᱞᱟᱠᱷ ᱦᱤᱡᱩᱜᱼᱟ, ᱜᱟᱱ ᱠᱚ ᱢᱮᱱᱟ ᱨᱳᱡᱽᱜᱟᱨ ᱜᱤᱫᱟᱹᱨ ᱠᱚᱞᱮ ᱮᱢᱟ ᱠᱚᱣᱟ, ᱜᱟᱱ ᱠᱚ ᱢᱮᱱᱟ ᱠᱤ ᱢᱟᱦᱜᱟᱭ ᱜᱷᱟᱴᱟᱜᱼᱟ᱾ ᱢᱟᱥᱮ ᱧᱮᱞ ᱯᱮ, ᱟᱵᱚ ᱱᱤᱛ ᱛᱤᱱᱟᱹᱜ ᱠᱤᱞᱳ ᱯᱮᱸᱭᱟᱡᱽ ᱯᱮ ᱦᱟᱛᱟᱣ ᱮᱫᱟ? ᱪᱮᱫ ᱞᱮᱠᱟ ᱠᱤᱞᱳ ᱧᱟᱢᱚᱜ ᱠᱟᱱᱟ? 120 ᱴᱟᱠᱟ᱾ ᱱᱤᱛ ᱢᱟᱦᱜᱟᱭ ᱦᱚᱸ ᱵᱟᱝ ᱛᱤᱸᱜᱩᱱ ᱠᱟᱱᱟ, ᱟᱵᱚᱨᱮᱱ ᱜᱤᱫᱟᱹᱨ ᱯᱤᱫᱟᱹᱨ ᱠᱚ ᱱᱚᱠᱨᱤ ᱪᱟᱠᱨᱤ ᱦᱚᱸ ᱵᱟᱠᱚ ᱧᱟᱢ ᱮᱫᱟ᱾ ᱱᱚᱣᱟ ᱫᱤᱥᱚᱢ ᱨᱮᱭᱟᱜ ᱦᱟᱞᱚᱛ ᱢᱟ ᱱᱩᱱᱟᱹᱜ ᱵᱟᱹᱲᱤᱡ ᱜᱮᱭᱟ ᱠᱤ ᱱᱚᱰᱮ ᱛᱤᱨᱮ ᱨᱟᱥᱚᱱ ᱠᱟᱨᱰ ᱥᱟᱵ ᱥᱟᱵ ᱠᱟᱛᱮ ᱦᱚᱲ ᱠᱚ ᱜᱩᱡᱩᱜ ᱠᱟᱱᱟ᱾ ᱱᱚᱰᱮ ᱪᱟᱥᱟ ᱵᱟᱥᱟ ᱦᱚᱲ ᱠᱟᱨᱡᱟ ᱠᱚ ᱦᱟᱛᱟᱣ ᱠᱟᱜ, ᱠᱟᱨᱡᱟ ᱵᱟᱠᱚ ᱨᱩᱣᱟᱹᱲ ᱫᱟᱲᱮ ᱠᱟᱱᱟ, ᱯᱷᱟᱸᱥᱤ ᱞᱟᱜᱟᱣ ᱠᱟᱛᱮ ᱠᱚ ᱜᱩᱡᱩᱜ ᱠᱟᱱᱟ᱾ ᱟᱵᱚᱨᱮᱱ ᱠᱚᱲᱟ ᱠᱩᱲᱤ ᱠᱚ ᱚᱞ ᱯᱟᱲᱦᱟᱣ ᱠᱟᱛᱮ ᱥᱚᱲᱚᱠ ᱨᱮᱠᱚ ᱧᱤᱨᱟᱜ ᱠᱟᱱᱟ, ᱞᱮᱠᱤᱱ ᱱᱚᱠᱨᱤ ᱪᱟᱠᱨᱤ ᱵᱟᱠᱚ ᱧᱟᱢ ᱮᱫᱟ᱾ ᱟᱨ ᱢᱩᱠᱷᱭᱚᱢᱚᱱᱛᱨᱤ ᱢᱟᱭ ᱢᱮᱱᱮ ᱠᱤ ᱱᱚᱰᱮ ᱨᱮᱱ ᱦᱚᱲ ᱠᱚᱫᱚ ᱱᱚᱠᱨᱤ ᱵᱟᱹᱧ ᱮᱢᱟ ᱠᱚᱣᱟ, ᱰᱤᱜᱽᱨᱤ ᱦᱟᱛᱟᱣ ᱟᱯᱮ ᱵᱟᱯᱮ ᱧᱟᱢᱟ, ᱧᱟᱢ ᱟᱯᱮ ᱛᱟᱣ ᱨᱮᱦᱚᱸ ᱟᱯᱮ ᱱᱚᱠᱨᱤ ᱫᱚ ᱵᱟᱯᱮ ᱧᱟᱢᱟ᱾ ᱛᱚ ᱪᱮᱫ ᱞᱟᱹᱜᱤᱫ ᱱᱚᱣᱟ ᱨᱟᱡᱽ ᱵᱚᱱ ᱧᱟᱢ ᱟᱠᱟᱫ? ᱪᱮᱫ ᱞᱟᱹᱜᱤᱫ ᱨᱟᱡᱽ ᱞᱟᱹᱜᱤᱫ ᱟᱵᱚᱨᱮᱱ ᱦᱟᱯᱲᱟᱢ ᱠᱚᱠᱚ ᱞᱟᱹᱲᱦᱟᱹᱭᱮᱱᱟ? ᱪᱮᱫ ᱞᱟᱹᱜᱤᱫ ᱜᱩᱨᱩᱡᱤ ᱛᱟᱠᱚ ᱠᱚ ᱞᱟᱹᱲᱦᱟᱹᱭᱮᱱᱟ? ᱪᱮᱫ ᱞᱟᱹᱜᱤᱫ ᱥᱤᱫᱩ ᱠᱟᱹᱱᱦᱩ ᱛᱟᱠᱚ ᱠᱚ ᱞᱟᱹᱲᱦᱟᱹᱭᱮᱱᱟ? 19 ᱵᱚᱪᱷᱚᱨ, 20 ᱵᱚᱪᱷᱚᱨ ᱦᱩᱭᱱᱟ ᱱᱚᱣᱟ ᱨᱟᱡᱽ ᱵᱷᱮᱜᱟᱨ ᱠᱟᱛᱮ, ᱞᱮᱠᱤᱱ ᱱᱚᱣᱟ ᱨᱟᱡᱽ ᱢᱟᱵᱚᱱ ᱧᱟᱢ ᱠᱮᱫ, ᱞᱮᱠᱤᱱ ᱱᱚᱣᱟ ᱨᱟᱡᱽ ᱨᱩᱯᱤ ᱚᱲᱟᱜ ᱡᱚ ᱟᱵᱚᱣᱟᱜ ᱵᱮᱱᱟᱣ ᱮᱱᱟ, ᱚᱱᱟ ᱚᱲᱟᱜ ᱨᱮ ᱱᱤᱛ ᱫᱷᱟᱹᱵᱤᱡ ᱵᱟᱵᱚᱱ ᱵᱚᱞᱚ ᱟᱠᱟᱱᱟ᱾ ᱚᱱᱟ ᱢᱮᱱᱛᱮ ᱱᱚᱣᱟ ᱫᱤᱥᱚᱢ ᱨᱮ, ᱱᱚᱣᱟ ᱡᱷᱟᱲᱠᱷᱚᱸᱰ ᱨᱩᱯᱤ ᱚᱲᱟᱜ ᱨᱮᱵᱚᱱ ᱵᱚᱞᱚᱜ ᱢᱟ, ᱱᱚᱣᱟ ᱫᱤᱥᱚᱢ ᱨᱮ ᱟᱵᱚᱣᱟᱜ ᱥᱟᱥᱚᱱ ᱦᱩᱭᱩᱜ ᱢᱟ᱾ ᱱᱚᱣᱟ ᱞᱟᱹᱜᱤᱫ ᱱᱚᱣᱟ ᱪᱩᱱᱟᱣ ᱨᱮ, ᱱᱚᱣᱟ ᱪᱩᱱᱟᱣ ᱵᱟᱫ ᱟᱵᱚᱣᱟᱜ ᱥᱚᱨᱠᱟᱨ ᱵᱮᱱᱟᱜ ᱞᱟᱹᱜᱤᱫ ᱱᱤᱭᱟᱹ ᱵᱟᱨ ᱟᱞᱮ ᱞᱮ ᱠᱟᱛᱷᱟ ᱞᱮ ᱜᱚᱴᱟᱣ ᱟᱠᱟᱫᱼᱟ᱾ ᱚᱱᱟ ᱢᱮᱱᱛᱮ ᱡᱟᱦᱟᱸ ᱞᱮᱠᱟ ᱛᱮᱦᱚᱸ ᱟᱞᱮ ᱯᱩᱨᱟᱹ ᱡᱷᱟᱲᱠᱷᱚᱸᱰ ᱞᱮ ᱫᱟᱬᱟᱱ ᱠᱟᱱᱟ ᱟᱨ ᱥᱟᱱᱟᱢ ᱟᱭᱢᱟ ᱠᱚᱢ ᱥᱮ ᱠᱚᱢ 50 ᱴᱟ ᱮᱢᱮᱞᱮ ᱟᱵᱚ ᱡᱟᱹᱨᱩᱨᱤ ᱜᱮ ᱛᱟᱵᱚᱱᱟ, ᱛᱚᱵᱮ ᱜᱮ ᱥᱚᱨᱠᱟᱨ ᱵᱮᱱᱟᱜ ᱛᱟᱵᱚᱱᱟ᱾ ᱚᱱᱟ ᱢᱮᱱᱛᱮ ᱱᱚᱰᱮ ᱠᱷᱚᱱ ᱞᱤᱴᱤᱯᱟᱲᱟ ᱵᱤᱫᱷᱟᱱ ᱥᱚᱵᱷᱟ ᱠᱷᱚᱱ ᱟᱯᱮ ᱡᱟᱭᱡᱩᱜᱽ ᱟᱵᱚᱨᱮᱱ ᱨᱟᱡᱽ ᱥᱟᱨ ᱯᱮ ᱜᱚᱲᱚ ᱟᱠᱟᱫᱮᱭᱟ᱾ ᱱᱤᱭᱟᱹ ᱵᱟᱨ ᱱᱚᱣᱟ ᱫᱤᱥᱚᱢᱟᱜ ᱚᱲᱟᱜ ᱨᱮ ᱟᱵᱚᱣᱟᱜ ᱠᱟᱵᱽᱡᱟ ᱦᱩᱭᱩᱜ ᱞᱟᱹᱜᱤᱫ ᱢᱮᱱᱛᱮ, ᱱᱚᱣᱟ ᱫᱤᱥᱚᱢ ᱨᱮ ᱟᱵᱚᱣᱟᱜ ᱥᱚᱨᱠᱟᱨ ᱵᱮᱱᱟᱜ ᱞᱟᱹᱠᱛᱤ ᱢᱮᱱᱛᱮ, ᱱᱚᱣᱟ ᱦᱟᱨ ᱦᱟᱞ ᱛᱮ ᱞᱤᱴᱤᱯᱟᱲᱟ ᱱᱚᱰᱮ ᱡᱤᱛᱟᱹᱣ ᱦᱩᱭᱩᱜ ᱛᱟᱵᱚᱱᱟ ᱟᱨ ᱱᱩᱠᱩ ᱵᱮᱭᱢᱟᱱ ᱠᱚ ᱱᱚᱰᱮ ᱠᱷᱚᱱ ᱞᱟᱜᱟ ᱦᱩᱭᱩᱜ ᱛᱟᱵᱚᱱᱟ᱾ ᱟᱨ ᱱᱤᱛ ᱱᱤᱛ ᱱᱩᱠᱩ ᱟᱨᱚ ᱠᱚ ᱠᱟᱛᱷᱟ ᱠᱚ ᱜᱚᱴᱟ ᱴᱷᱤᱠ ᱟᱠᱟᱜᱼᱟ, ᱪᱩᱱᱟᱣ ᱢᱮᱱᱛᱮ ᱚᱱᱟ ᱞᱟᱹᱜᱩ ᱵᱟᱠᱚ ᱞᱟᱹᱜᱩ ᱟᱠᱟᱜᱼᱟ᱾ ᱱᱤᱛ ᱵᱷᱟᱨᱚᱛ ᱫᱤᱥᱚᱢ ᱨᱮᱭᱟᱜ ᱠᱷᱟᱡᱽᱱᱟ ᱠᱚ ᱠᱩᱢᱵᱽᱲᱩ ᱪᱟᱵᱟ ᱠᱮᱫᱟ, ᱟᱨ ᱱᱤᱛ ᱚᱱᱟ ᱠᱷᱟᱡᱽᱱᱟ ᱠᱷᱟᱹᱞᱤ ᱟᱠᱟᱱᱟ᱾ ᱟᱨ ᱚᱱᱟ ᱠᱷᱟᱡᱽᱱᱟ ᱵᱷᱚᱨᱟᱣ ᱞᱟᱹᱜᱤᱫ ᱱᱤᱛ ᱟᱨᱚ ᱨᱮᱸᱜᱮᱡ ᱦᱚᱲ ᱠᱚᱣᱟᱜ ᱡᱮ ᱥᱟᱢᱟᱱ ᱠᱚ ᱨᱮᱭᱟᱜ ᱫᱟᱢ ᱛᱟᱦᱮᱸ ᱞᱮᱱᱟ, ᱚᱱᱟ ᱥᱟᱢᱟᱱ ᱠᱚ ᱨᱮᱭᱟᱜ ᱫᱟᱢ ᱵᱟᱲᱦᱟᱜᱼᱟ᱾ ᱪᱩᱱᱟᱣ ᱵᱟᱫ, ᱴᱷᱤᱠ ᱪᱩᱱᱟᱣ ᱵᱟᱫ ᱱᱤᱛ ᱠᱚ ᱠᱟᱛᱷᱟ ᱠᱚ ᱜᱚᱴᱟ ᱟᱠᱟᱫᱼᱟ, ᱡᱟᱦᱟᱸ ᱡᱤᱱᱤᱥ ᱨᱮ 5% ᱴᱮᱠᱥ ᱞᱟᱜᱟᱜ ᱠᱟᱱ ᱛᱟᱦᱮᱸᱫ, ᱚᱱᱟ 6 ᱥᱮ 8% ᱴᱮᱠᱥ ᱞᱟᱜᱟᱜᱼᱟ᱾ ᱟᱨ ᱚᱱᱟ ᱨᱮᱸᱜᱮᱡ ᱦᱚᱲ ᱠᱚᱠᱚ ᱦᱟᱛᱟᱣᱟ, ᱜᱚᱜᱚ ᱦᱚᱲ ᱠᱚ ᱥᱤᱸᱫᱩᱨ ᱠᱚ, ᱥᱟᱹᱲᱤ ᱠᱚ, ᱫᱷᱩᱛᱤ ᱠᱚ, ᱞᱩᱝᱜᱤ ᱠᱚ, ᱜᱤᱫᱟᱹᱨ ᱠᱚ ᱠᱟᱜᱚᱡᱽ ᱠᱚᱞᱚᱢ ᱠᱚᱯᱮ ᱦᱟᱛᱟᱣᱟ, ᱚᱱᱟ ᱠᱚ ᱨᱮᱭᱟᱜ ᱫᱟᱢ ᱵᱟᱲᱦᱟᱜᱼᱟ᱾ ᱥᱩᱱᱩᱢ ᱥᱟᱥᱟᱝ ᱨᱮᱭᱟᱜ ᱫᱟᱢ ᱵᱟᱲᱦᱟᱜᱼᱟ, ᱞᱮᱠᱤᱱ ᱜᱟᱹᱰᱤ ᱢᱚᱴᱚᱨ ᱦᱟᱣᱟᱭ ᱡᱟᱦᱟᱡᱽ ᱨᱮᱭᱟᱜ ᱫᱟᱢ ᱫᱚ ᱵᱟᱝ ᱵᱟᱲᱦᱟᱜᱼᱟ᱾ ᱮᱠᱷᱮᱱ ᱨᱮᱸᱜᱮᱡ ᱦᱚᱲ ᱠᱚ, ᱠᱤᱥᱟᱱ ᱠᱚᱣᱟᱜ ᱤᱛᱟᱹ ᱨᱮᱭᱟᱜ ᱫᱟᱢ ᱵᱟᱲᱦᱟᱜᱼᱟ, ᱠᱷᱟᱫᱽ ᱨᱮᱭᱟᱜ ᱫᱟᱢ ᱵᱟᱲᱦᱟᱜᱼᱟ, ᱟᱨᱦᱚᱸ ᱩᱱᱠᱩ ᱠᱚ ᱦᱟᱨᱠᱮᱛ ᱪᱟᱵᱟ ᱵᱚᱱᱟ ᱦᱟᱸᱜ᱾ ᱟᱨ ᱱᱤᱛ ᱡᱟ ᱯᱮᱸᱭᱟᱡᱽ 150 ᱨᱩᱯᱤᱭᱟ ᱠᱤᱞᱳ ᱯᱮ ᱦᱟᱛᱟᱣ ᱮᱫᱟ, 21 ᱛᱟᱹᱨᱤᱠᱷ ᱵᱟᱫ ᱱᱚᱣᱟ ᱯᱮᱸᱭᱟᱡᱽ ᱦᱟᱸᱜ 500 ᱨᱩᱯᱤᱭᱟ ᱠᱤᱞᱳ ᱦᱟᱸᱜ ᱵᱟᱡᱟᱨ ᱨᱮ ᱦᱤᱡᱩᱜᱼᱟ᱾ ᱱᱚᱣᱟ ᱥᱛᱷᱤᱛᱤ ᱦᱩᱭᱩᱜ ᱠᱟᱱᱟ ᱦᱟᱸᱜ᱾ ᱚᱱᱟ ᱢᱮᱱᱛᱮ ᱟᱯᱮ ᱥᱮᱫ ᱱᱮᱦᱚᱨ, ᱱᱩᱠᱩ ᱠᱟᱛᱷᱟᱭᱟᱠᱚ ᱮᱴᱟᱜ ᱡᱤᱱᱤᱥ ᱟᱨ ᱠᱟᱹᱢᱤᱭᱟᱠᱚ ᱮᱴᱟᱜ ᱡᱤᱱᱤᱥ᱾ ᱚᱱᱟ ᱢᱮᱱᱛᱮ ᱱᱤᱭᱟᱹ ᱵᱟᱨ ᱱᱚᱣᱟ ᱪᱩᱱᱟᱣ ᱨᱮ ᱚᱠᱚᱭᱟᱜ ᱠᱟᱛᱷᱟ ᱦᱚᱸ ᱵᱟᱵᱚᱱ ᱟᱸᱡᱚᱢᱟ ᱟᱨ ᱥᱤᱫᱷᱟ ᱛᱚᱨ ᱯᱟᱨ ᱱᱚᱣᱟ ᱫᱤᱥᱚᱢ ᱨᱮ ᱠᱟᱵᱡᱟᱭᱟᱵᱚᱱ ᱪᱚᱴ ᱢᱟᱹᱪᱤ ᱨᱮ᱾ ᱡᱟᱦᱟᱸ ᱞᱮᱠᱟ ᱤᱧ ᱠᱟᱵᱡᱟ ᱠᱟᱛᱮ ᱢᱤᱫ ᱫᱷᱟᱣ ᱢᱩᱠᱷᱭᱚᱢᱚᱱᱛᱨᱤᱧ ᱵᱮᱱᱟᱣ ᱞᱮᱱᱟ, ᱪᱮᱫ ᱞᱮᱠᱟ ᱥᱟᱱᱟᱢ ᱨᱮᱸᱜᱮᱡ ᱦᱚᱲ ᱠᱚ ᱫᱷᱩᱛᱤ ᱥᱟᱹᱲᱤᱧ ᱦᱟᱹᱴᱤᱧ ᱟᱠᱚ ᱠᱟᱱ ᱛᱟᱦᱮᱸᱫ, ᱪᱮᱫ ᱞᱮᱠᱟ ᱨᱮᱸᱜᱮᱡ ᱦᱚᱲ ᱠᱚ ᱥᱟᱱᱟᱢ ᱯᱮᱱᱥᱚᱱ ᱮᱢᱚᱜ ᱨᱮᱭᱟᱜ ᱠᱟᱹᱱᱩᱱᱤᱧ ᱵᱮᱱᱟᱣ ᱞᱮᱫᱟ, ᱜᱚᱜᱚ ᱦᱚᱲ ᱠᱚ ᱱᱚᱠᱨᱤ ᱞᱟᱹᱜᱤᱫ 50% ᱟᱨᱚᱠᱪᱷᱚᱱᱤᱧ ᱮᱢ ᱞᱮᱫᱟ, ᱥᱟᱱᱟᱢ ᱠᱚ ᱵᱚᱱᱫᱚ ᱠᱮᱫᱟ᱾ ᱟᱨ ᱱᱤᱛ ᱯᱨᱚᱠᱷᱚᱸᱰ ᱠᱟᱨᱭᱟᱞᱚᱭ ᱨᱮ ᱟᱵᱚ 5 ᱴᱟᱠᱟ ᱛᱮ ᱛᱷᱟᱹᱨᱤ ᱯᱮᱨᱮᱡ ᱡᱚᱢᱟᱜ ᱵᱚᱱ ᱧᱟᱢᱮᱫ ᱛᱟᱦᱮᱸᱫ, ᱚᱱᱟ ᱦᱚᱸᱠᱚ ᱵᱚᱱᱫᱚ ᱠᱮᱫᱟ ᱟᱨ ᱦᱚᱲ ᱨᱮᱸᱜᱮᱡ ᱛᱮᱠᱚ ᱜᱚᱡ ᱠᱮᱫ ᱠᱚᱣᱟ᱾ ᱚᱱᱟ ᱢᱮᱱᱛᱮ ᱧᱮᱞ ᱮᱫᱟ ᱯᱮ, ᱟᱵᱚᱣᱟᱜ ᱟᱹᱛᱩ ᱨᱮᱭᱟᱜ ᱥᱠᱩᱞ ᱠᱚᱠᱚ ᱵᱚᱱᱫᱚᱭᱮᱫᱟ, ᱦᱟᱸᱰᱮ ᱯᱟᱹᱣᱨᱟᱹ ᱨᱮᱭᱟᱜ ᱫᱚᱠᱟᱱ ᱠᱚ ᱠᱷᱩᱞᱟᱣ ᱮᱫᱟ᱾ ᱪᱮᱫ ᱞᱮᱠᱟ ᱠᱟᱹᱱᱩᱱ ᱠᱚ ᱵᱮᱱᱟᱣ ᱮᱫᱟ? ᱯᱟᱨᱟ ᱥᱤᱠᱪᱷᱚᱠ ᱥᱟᱱᱟᱢ ᱠᱚ ᱜᱩᱡᱩᱜ ᱠᱟᱱᱟ, ᱵᱮᱛᱚᱱ ᱨᱮᱭᱟᱜ ᱚᱵᱷᱟᱵ ᱛᱮ ᱤᱞᱟᱡᱽ ᱵᱟᱠᱚ ᱤᱞᱟᱡᱽ ᱫᱟᱲᱮᱭᱟᱜ ᱠᱟᱱᱟ᱾ ᱥᱟᱱᱟᱢ 50-60 ᱯᱟᱨᱟ ᱥᱤᱠᱪᱷᱚᱠ ᱠᱚ ᱜᱚᱡ ᱮᱱᱟ᱾ ᱟᱯᱱᱟ ᱦᱚᱠ ᱚᱫᱷᱤᱠᱟᱨ ᱠᱚᱭ ᱞᱟᱹᱜᱤᱫ ᱟᱝᱜᱟᱱᱵᱟᱲᱤ ᱥᱮᱵᱤᱠᱟ ᱥᱚᱦᱟᱭᱤᱠᱟ ᱠᱚ ᱛᱤᱱᱟᱹᱜ ᱠᱚ ᱫᱟᱞ ᱠᱮᱫ ᱠᱚᱣᱟ᱾ ᱚᱱᱠᱟ ᱜᱮ ᱱᱩᱠᱩ ᱡᱟᱛ ᱫᱷᱚᱨᱚᱢ ᱨᱮᱭᱟᱜ ᱧᱩᱛᱩᱢ ᱛᱮ ᱟᱯᱮ ᱠᱚ ᱵᱷᱳᱴ ᱠᱚ ᱠᱚᱭᱟ᱾ ᱱᱤᱛ ᱧᱮᱞ ᱯᱮ, ᱱᱟᱜᱚᱨᱤᱠᱛᱟ ᱚᱱᱟ ᱥᱚᱝᱥᱳᱫᱷᱚᱱ ᱵᱤᱞ ᱨᱮ ᱯᱩᱨᱟᱹ ᱵᱷᱟᱨᱚᱛ ᱫᱤᱥᱚᱢ ᱨᱮ ᱥᱮᱸᱜᱮᱞ ᱡᱩᱞ ᱟᱠᱟᱱᱟ᱾ ᱫᱤᱞᱞᱤ ᱨᱮ ᱠᱚᱞᱮᱡᱽ ᱨᱮ ᱥᱮᱱ ᱠᱟᱛᱮ ᱯᱩᱞᱤᱥ ᱠᱚ ᱠᱩᱲᱤ ᱜᱤᱫᱽᱨᱟᱹ, ᱜᱚᱜᱚ ᱦᱚᱲ, ᱴᱤᱪᱟᱨ ᱠᱚ ᱥᱟᱱᱟᱢ ᱠᱚ ᱫᱟᱞᱮᱫ ᱠᱚᱣᱟ᱾ ᱦᱟᱸᱰᱮ ᱟᱥᱟᱢ ᱨᱮ ᱧᱮᱞ ᱯᱮ, ᱵᱟᱝᱜᱟᱞ ᱨᱮ ᱧᱮᱞ ᱯᱮ, ᱛᱨᱤᱯᱩᱨᱟ ᱨᱮ ᱧᱮᱞ ᱯᱮ, ᱛᱤᱱᱟᱹᱜ ᱦᱚᱲ ᱠᱚ ᱫᱟᱞᱮᱫ ᱠᱚᱣᱟ ᱯᱩᱞᱤᱥ ᱛᱮ᱾ ᱟᱨ ᱚᱱᱟ ᱠᱟᱹᱢᱤ ᱜᱮ ᱱᱚᱰᱮ ᱦᱟᱸᱜ ᱦᱩᱭᱩᱜᱼᱟ᱾ ᱟᱥᱟᱢ ᱨᱮᱠᱚ ᱵᱟᱝᱜᱟᱞᱤ ᱟᱨ ᱟᱥᱟᱢᱤ ᱥᱟᱞᱟᱜ ᱠᱚ ᱞᱟᱹᱲᱦᱟᱹᱭ ᱦᱚᱪᱚ ᱠᱮᱫ ᱠᱚᱣᱟ᱾ ᱱᱚᱰᱮ ᱦᱚᱸ ᱟᱹᱫᱤᱵᱟᱹᱥᱤ ᱟᱹᱫᱤᱵᱟᱹᱥᱤ ᱠᱚ ᱞᱟᱹᱲᱦᱟᱹᱭ ᱦᱚᱪᱚᱭᱮᱫ ᱠᱚᱣᱟ, ᱫᱚᱞᱤᱛ ᱫᱚᱞᱤᱛ ᱥᱟᱞᱟᱜ ᱠᱚ ᱞᱟᱹᱲᱦᱟᱹᱭ ᱦᱚᱪᱚᱭᱮᱫ ᱠᱚᱣᱟ, ᱦᱤᱱᱫᱩ ᱢᱩᱥᱞᱟ ᱥᱟᱞᱟᱜ ᱠᱚ ᱞᱟᱹᱲᱦᱟᱹᱭ ᱦᱚᱪᱚᱭᱮᱫ ᱠᱚᱣᱟ᱾ ᱟᱨ ᱚᱱᱠᱟ ᱜᱮ ᱮᱠᱷᱮᱱ ᱡᱟᱹᱛᱤ ᱫᱷᱚᱨᱚᱢ ᱛᱮ ᱱᱚᱣᱟ ᱫᱤᱥᱚᱢ ᱠᱚ ᱟᱨᱚ ᱠᱚ ᱜᱟᱲᱵᱟᱲᱟᱣ ᱪᱟᱵᱟᱭᱮᱫᱟ ᱟᱨ ᱯᱩᱞᱤᱥ ᱨᱮᱭᱟᱜ ᱵᱚᱞ ᱛᱮ ᱯᱩᱨᱟ ᱫᱤᱥᱚᱢ ᱨᱮ ᱠᱟᱵᱡᱟᱭ ᱞᱟᱹᱜᱤᱫ ᱠᱚ ᱪᱮᱥᱴᱟᱭᱮᱫᱟ᱾ ᱚᱱᱟ ᱢᱮᱱᱛᱮ ᱟᱯᱮ ᱯᱮ ᱦᱩᱫᱤᱥ ᱫᱚᱦᱚᱭᱟ, 20 ᱛᱟᱹᱨᱤᱠᱷ ᱱᱚᱣᱟ ᱪᱩᱱᱟᱣ ᱠᱟᱱᱟ᱾ 2 ᱱᱚᱢᱵᱚᱨ ᱨᱮ ᱟᱵᱚᱣᱟᱜ ᱟᱜᱼᱥᱟᱨ ᱪᱷᱟᱯᱟ ᱢᱮᱱᱟᱜᱼᱟ᱾ ᱟᱨ ᱥᱤᱫᱩ ᱠᱟᱹᱱᱦᱩ ᱛᱤᱠᱤᱱᱟᱜ ᱱᱚᱣᱟ ᱟᱜᱼᱥᱟᱨ ᱪᱷᱟᱯᱟ, ᱟᱵᱚ ᱟᱹᱫᱤᱵᱟᱹᱥᱤᱭᱟᱜ ᱟᱜᱼᱥᱟᱨ ᱪᱷᱟᱯᱟ ᱱᱤᱭᱟᱹ ᱵᱟᱨ ᱫᱤᱱᱮᱥ ᱢᱟᱨᱟᱱᱰᱤᱭᱟᱜ ᱛᱟᱨᱮᱱ ᱨᱮ ᱢᱮᱱᱟᱜᱼᱟ᱾ ᱡᱟᱦᱟᱸ ᱞᱮᱠᱟᱛᱮ ᱦᱚᱸ ᱟᱵᱚᱱ ᱡᱤᱛᱟᱣᱮᱭᱟ ᱟᱨ ᱱᱚᱰᱮ ᱠᱷᱚᱱ ᱨᱟᱸᱪᱤ ᱵᱚᱱ ᱵᱷᱮᱡᱟᱭᱟ᱾ इसलिए साथी, ये चुनाव नहीं, एक चुनौती है। इस अहंकार और घमंडी रघुवर सरकार को इस जड़ से उखाड़ने का ये संकल्प महागठबंधन ने लिया है कि आने वाला समय में इस राज्य में महागठबंधन का सरकार बने और घमंड और अहंकार को तोड़ने का अब समय आया है। आज जिस तरीके से पारा शिक्षकों पर लाठी चार्ज हुआ, जिस तरीके से आंगनबाड़ियों पर लाठी चार्ज हुआ, इसका पाई पाई हिसाब इस रघुवर दास और भाजपा से लेने का काम, समय आ गया है। इसलिए साथी, अब बहुत ज्यादा समय नहीं है। 20 तारीख का दिन याद कीजिए। आप किस तरीके से हमारा मवेशी हाट बंद कर दिया, किस तरीके से हम लोग का धान क्रय करने का जो सरकारी दाम भी नहीं मिल रहा है। इसलिए हम सरकार बनाएंगे और किसानों को 2700 रुपया किसान पर प्रति कुंटल देने का काम हम लोग करेंगे। आज इसलिए साथी, समय कम है, बातें बहुत है, हमारे कार्यकर्ता प्रत्याशी और बातों को रखेंगे। इन्हीं बातों के साथ हम अपनी बातों को समाप्त करेंगे। हमारे लिए, हमारी तरफ से बहुत बहुत धन्यवाद इस कार्यक्रम में आने के लिए। सबको जय हिंद, जय झारखंड, जोहार।